ᱟᱨ ᱟᱵᱚ ᱡᱟᱦᱟᱸ ᱨᱮ ᱜᱟᱹᱰᱤ ᱵᱚᱱ ᱫᱚᱦᱚ ᱞᱟᱜᱼᱟ, ᱚᱱᱟ ᱡᱟᱭᱜᱟ ᱨᱮᱱᱟᱝ ᱫᱟᱢ ᱦᱩᱭᱩᱜ ᱠᱟᱱᱟ 1 ᱠᱨᱳᱲ᱾ ᱱᱚᱣᱟ ᱫᱚ ᱠᱮᱵᱚᱞ ᱯᱷੌᱡᱤ ᱣᱟᱞᱟ ᱞᱟᱹᱜᱤᱫᱟᱜ ᱠᱟᱱᱟ᱾ 3D layout ᱥᱮᱴᱮᱨ ᱠᱟᱛᱮ ᱱᱤᱛᱚᱜ ᱫᱮᱠᱷᱟ ᱦᱩᱭᱩᱜ ᱞᱟᱹᱜᱤᱫᱚᱜ᱾ ᱠᱚᱲᱟ ᱛᱟᱵᱚᱱ ᱦᱮᱡ ᱮᱱᱟ᱾ ᱱᱤᱛᱚᱜ ᱫᱚ ᱱᱟᱦᱟᱜ ᱟᱵᱚ ᱫᱚ ᱞᱚᱵᱚᱬᱤᱜᱤᱨᱤ ᱨᱮ ᱢᱮᱱᱟᱜ ᱵᱚᱱᱟ᱾ ᱟᱨ ᱱᱚᱰᱮ ᱜᱟᱹᱰᱤ ᱵᱚᱱ ᱫᱚᱦᱚ ᱠᱟᱜᱼᱟ᱾ ᱯᱟᱞᱮ ᱫᱚ 5 ᱥᱮ 6 ᱰᱤᱥᱢᱤᱞ ᱢᱮᱱᱟᱜᱼᱟ, ᱤᱱᱟᱹ ᱵᱷᱤᱛᱤᱨ ᱨᱮ᱾ ᱠᱤᱱᱛᱩ ᱱᱚᱣᱟ ᱨᱮᱱᱟᱜ ᱫᱟᱢ ᱦᱩᱭᱩᱜ ᱠᱟᱱᱟ 1 ᱠᱨᱳᱲ᱾ 1 ᱠᱨᱳᱲ ᱡᱟᱭᱜᱟ ᱨᱮᱵᱚᱱ ᱫᱚᱦᱚ ᱟᱠᱟᱫᱼᱟ ᱜᱟᱹᱰᱤ᱾ ᱯᱳᱭᱞᱳ ᱨᱮ ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱛᱚᱵᱮ ᱛᱮᱦᱮᱧᱟᱜ ᱵᱞᱚᱜ ᱨᱮᱫᱚ ᱱᱟᱦᱟᱜ ᱦᱩᱰᱤᱧᱤᱡ ᱵᱟᱹᱵᱩ ᱱᱟᱦᱟᱜ ᱠᱟᱠᱟ ᱛᱟᱹᱠᱤᱱ ᱵᱟᱠᱷᱨᱟᱭᱤᱡ, ᱩᱱᱤ ᱴᱷᱮᱱ ᱵᱚᱱ ᱪᱟᱞᱟᱜ ᱠᱟᱱᱟ᱾ ᱟᱨ ᱩᱱᱤ ᱫᱚ ᱱᱟᱦᱟᱜ ᱠᱷᱚᱨᱫᱟ ᱨᱮ ᱚᱞᱚᱜ ᱠᱟᱱᱟᱭ, ᱟᱫᱚ ᱚᱸᱰᱮ ᱜᱮ ᱦᱤᱨᱤ ᱵᱚᱱ ᱪᱟᱞᱟᱜ ᱠᱟᱱᱟ᱾ ᱡᱚᱛᱚ ᱦᱚᱲ ᱵᱚᱱ ᱥᱟᱯᱲᱟᱣ ᱨᱮᱰᱤᱭᱮᱱᱟ᱾ ᱟᱨ ᱟᱵᱚ ᱡᱟᱦᱟᱸ ᱨᱮ ᱜᱟᱹᱰᱤ ᱵᱚᱱ ᱫᱚᱦᱚ ᱞᱟᱜᱼᱟ, ᱚᱱᱟ ᱡᱟᱭᱜᱟ ᱨᱮᱱᱟᱝ ᱫᱟᱢ ᱦᱩᱭᱩᱜ ᱠᱟᱱᱟ 1 ᱠᱨᱳᱲ᱾ ᱟᱨ ᱵᱟᱡᱟᱨ ᱨᱮᱫᱚ ᱵᱟᱡᱟᱨ ᱞᱮᱠᱟ, ᱟᱹᱛᱩ ᱫᱤᱥᱚᱢ ᱨᱮᱫᱚ ᱟᱹᱛᱩ ᱫᱤᱥᱚᱢ ᱞᱮᱠᱟ ᱫᱟᱢ᱾ ᱛᱚ ᱚᱱᱮ ᱚᱱᱠᱟ᱾ ᱦᱮᱸ? ᱚᱠᱚᱭ? ᱪᱚᱞᱚ᱾ ᱵᱟᱝ᱾ ᱵᱟᱨᱭᱟ ᱜᱮ ᱥᱟᱦᱚᱵᱼᱟ᱾ ᱡᱟᱭᱜᱟ ᱫᱚ ᱱᱚᱣᱟ ᱯᱟᱥᱴᱟ ᱫᱚᱧ ᱫᱚᱦᱚ ᱟᱠᱟᱫᱼᱟ, ᱯᱟᱹᱪᱷᱞᱟᱹ ᱨᱮᱱᱟᱜ᱾ ᱡᱟᱭᱜᱟ ᱜᱮ ᱵᱟᱹᱱᱩᱜ ᱟᱹᱱᱤᱡ ᱦᱟᱱᱛᱮ ᱱᱟᱛᱮ ᱪᱟᱞᱟᱜ ᱞᱟᱹᱜᱤᱫ᱾ ᱯᱩᱨᱟᱹ ᱡᱟᱢ᱾ ᱴᱷᱚᱠᱚ ᱢᱮᱱᱟᱜᱼᱟ, ᱚᱱᱟ ᱠᱷᱟᱹᱛᱤᱨ ᱞᱮᱴᱚᱜ ᱠᱟᱱᱟ᱾ ᱟᱹᱪᱩᱨᱚᱜ ᱠᱟᱱᱟ ᱠᱚ᱾ ᱦᱳᱭ᱾ ᱟᱨ ᱟᱹᱪᱩᱨ ᱢᱟ ᱴᱟᱴᱠᱟ ᱵᱟᱠᱚ ᱟᱹᱪᱩᱨ ᱫᱟᱲᱮᱭᱟᱜᱼᱟ ᱥᱮ᱾ ᱱᱤᱭᱟᱹ ᱯᱚᱨᱮ ᱫᱚ ᱱᱟᱜ ᱯᱩᱨᱟᱹ ᱥᱤᱫᱷᱟᱹ ᱜᱮ, ᱥᱤᱫᱷᱟᱹ ᱠᱚᱫᱚ᱾ ᱟᱫᱚ ᱱᱮᱰᱮ ᱨᱮᱦᱚᱸ ᱛᱚ ᱪᱚᱠᱚ ᱵᱟᱝ, ᱩᱱᱟᱹᱜ ᱫᱚ ᱱᱮᱰᱮ ᱴᱨᱟᱯᱷᱤᱠ ᱤᱫᱤ ᱛᱮᱜᱮ ᱚᱱᱠᱟᱜ ᱠᱟᱱᱟ᱾ ᱦᱳᱭ, ᱵᱟᱝ, ᱟᱫᱚ ᱩᱱᱟᱹᱜ ᱛᱟᱵᱚ ᱩᱱᱟᱹᱜ ᱛᱮᱜᱮ ᱥᱮᱴᱮᱨᱚᱜᱼᱟ᱾ ᱱᱚᱰᱮ ᱫᱚ ᱢᱮᱱᱩᱣᱟᱞ ᱴᱨᱟᱯᱷᱤᱠ ᱠᱟᱱᱟ᱾ ᱢᱮᱱᱟᱜ ᱫᱚ ᱢᱮᱱᱟᱜ ᱜᱮᱭᱟ, ᱯᱟᱞᱮ ᱵᱟᱠᱚ ᱠᱷᱟᱹᱛᱤᱨ ᱫᱟᱲᱮᱭᱟᱜᱼᱟ ᱯᱟᱞᱮ ᱫᱚ᱾ ᱛᱤᱱᱟᱹᱜ? 12 ᱯᱷᱞᱳᱨ᱾ ᱡᱟᱹᱥᱛᱤ ᱵᱮᱴᱟ᱾ ᱚᱱᱟ ᱫᱚ 12, 15, 12 ᱞᱮᱠᱟ ᱫᱚ ᱚᱱᱮ᱾ ᱵᱟᱝ, ᱱᱚᱣᱟ ᱜᱮ ᱥᱮ ᱚᱱᱟ ᱚᱱᱛᱮ ᱨᱮ? 15, 15 ᱯᱷᱞᱳᱨ᱾ ᱡᱚᱨᱠᱟ ᱞᱟᱜᱟᱣ ᱠᱟᱜ ᱢᱮ᱾ ᱦᱮᱸ? ᱵᱚᱱᱫ ᱟᱠᱟᱱᱟ, ᱢᱮᱯ ᱤᱧ ᱵᱚᱱᱫ ᱟᱠᱟᱫᱼᱟ, ᱟᱫᱚ ᱱᱟᱦᱟᱜ ᱵᱚᱱ ᱴᱷᱤᱠᱟᱹᱭᱟ ᱱᱟᱦᱟᱜ ᱱᱮᱛᱮ ᱨᱮᱜᱮ᱾ ᱟᱪᱪᱷᱟ, ᱦᱟᱱᱟ ᱨᱳᱰ ᱛᱮ ᱯᱟᱥᱮ ᱚᱱᱟ ᱞᱟᱛᱟᱨ᱾ ᱦᱳᱭ, ᱞᱟᱛᱟᱨ ᱛᱮ ᱱᱟᱜ ᱟᱬᱜᱚ ᱯᱟᱲᱟᱜᱼᱟ, ᱞᱟᱛᱟᱨ ᱟᱬᱜᱚ ᱠᱟᱛᱮ ᱡᱚᱡᱚᱢ ᱥᱮᱫ ᱱᱟᱜ ᱦᱮᱡ ᱦᱩᱭᱩᱜᱼᱟ᱾ ᱡᱚᱡᱚᱢ ᱛᱮ ᱟᱬᱜᱚᱭᱮᱱᱟ ᱵᱚᱱ, ᱥᱤᱫᱷᱟᱹ ᱵᱚ ᱪᱟᱞᱟᱜᱼᱟ, ᱢᱟᱱᱮ ᱩᱛᱛᱚᱨ ᱥᱮᱫ ᱜᱮ᱾ ᱟᱨ ᱠᱟᱹᱡ ᱫᱷᱟᱨᱟ᱾ ᱚᱱᱟ ᱤᱭᱟᱹ ᱨᱮᱜᱮ ᱴᱷᱤᱠᱟᱹᱜ ᱫᱚ ᱚᱸᱰᱮ ᱫᱚ᱾ ᱯᱟᱥᱮ ᱟᱵᱚ ᱦᱮᱡ ᱫᱚ ᱱᱚᱝᱠᱟ ᱛᱟᱦᱮᱸ ᱞᱮᱱᱟ? ᱦᱮᱸ᱾ ᱵᱟᱵᱟ ᱛᱟᱹᱠᱤᱱ ᱠᱤᱱ ᱪᱟᱞᱟᱣ ᱠᱟᱱᱟ᱾ ᱵᱟᱦᱟ ᱤᱧ ᱫᱚ ᱟᱹᱰᱤ ᱪᱮᱦᱨᱟᱧ ᱧᱮᱞᱮᱫᱼᱟ, ᱦᱮᱸ ᱪᱮᱴᱟ? ᱟᱹᱰᱤ ᱪᱮᱦᱨᱟ, ᱟᱹᱰᱤ ᱪᱮᱦᱨᱟ ᱧᱮᱞᱚᱜ ᱠᱟᱱᱟ᱾ ᱱᱚᱰᱮ ᱫᱚ ᱱᱟᱜ ᱵᱚᱱ ᱥᱮᱴᱮᱨ ᱟᱠᱟᱱᱟ ᱟᱨ ᱥᱮᱴᱮᱨ ᱠᱟᱛᱮ ᱱᱤᱛᱚᱜ ᱫᱮᱠᱷᱟ ᱦᱩᱭᱩᱜ ᱞᱟᱹᱜᱤᱫᱚᱜ᱾ ᱦᱮᱸ? ᱛᱟᱦᱮᱱᱚᱜ᱾ ᱜᱟᱹᱰᱤ ᱵᱚ ᱟᱹᱜᱩᱭ ᱠᱮᱭᱟ, ᱚᱸᱰᱮ ᱥᱟᱢᱟᱱ ᱟᱹᱰᱤ ᱜᱟᱱ ᱢᱮᱱᱟᱜ ᱠᱟᱱᱟ᱾ ᱟᱹᱜᱩᱭ ᱢᱮ᱾ ᱠᱚᱲᱟ ᱛᱟᱵᱚᱱ ᱦᱮᱡ ᱮᱱᱟ᱾ ᱛᱚᱵᱮ ᱥᱮᱴᱮᱨ ᱮᱱᱟ ᱵᱚᱱ᱾ ᱱᱚᱣᱟ ᱫᱚ ᱦᱩᱭᱩᱜ ᱠᱟᱱᱟ ᱞᱚᱧᱪ ᱵᱟᱠᱷᱨᱟ ᱛᱟᱠᱚ᱾ ᱱᱚᱰᱮ ᱫᱚ, ᱱᱚᱰᱮ ᱠᱚ ᱞᱚᱧᱪᱟ ᱟᱨ ᱠᱮᱢᱨᱟ ᱚᱸᱰᱮ ᱢᱤᱫᱴᱤᱡ ᱞᱟᱜᱟᱣ ᱠᱟᱱᱟ, ᱚᱸᱰᱮ ᱢᱤᱫᱴᱤᱡ, ᱟᱨᱦᱚᱸ ᱚᱱᱮ ᱚᱸᱰᱮ ᱵᱟᱨᱭᱟ, ᱟᱨ ᱱᱚᱛᱮ ᱨᱮ ᱢᱮᱱᱟᱜᱼᱟ ᱜᱚᱴᱟ᱾ ᱢᱮᱱ ᱞᱮᱠᱷᱟᱱ ᱯᱩᱨᱟᱹ CCTV under ᱨᱮ ᱢᱮᱱᱟᱜᱼᱟ᱾ ᱦᱟᱱᱛᱮ ᱱᱟᱛᱮ ᱜᱮ ᱵᱟᱠᱚ ᱫᱟᱲᱮᱭᱟᱜᱼᱟ ᱜᱤᱫᱽᱨᱟᱹ᱾ उधर जाएंगे ना घूमने के लिए। ᱛᱚ ᱱᱚᱰᱮ ᱠᱷᱚᱱᱟᱜ ᱵᱟᱹᱵᱩ ᱵᱚᱱ ᱤᱫᱤ ᱧᱚᱜᱮ ᱠᱟᱱᱟ ᱢᱤᱫ ᱰᱚᱸᱰᱮᱠ, ᱟᱨ ᱟᱨᱚ ᱵᱚᱱ ᱟᱹᱜᱩ ᱨᱩᱣᱟᱹᱲ ᱠᱟᱭᱟ᱾ ᱠᱷᱚᱨᱫᱟ ᱢᱟᱨᱠᱮᱴ ᱥᱮᱫ ᱵᱚᱱ ᱤᱫᱤᱭᱮᱭᱟ᱾ ᱟᱨ ᱜᱚᱴᱟ ᱠᱮᱢᱮᱨᱟ ᱢᱮᱱᱟᱜᱼᱟ᱾ ᱛᱚᱞ ᱵᱷᱮᱲᱟ ᱞᱮᱠᱟ᱾ ᱱᱚᱰᱮ ᱦᱚᱸ ᱠᱮᱢᱮᱨᱟ ᱢᱮᱱᱟᱜᱼᱟ, ᱚᱱᱮ᱾ ᱡᱟᱸᱜᱟ ᱠᱚ ᱤᱭᱟᱹ ᱧᱚᱜᱚᱜᱼᱟ᱾ ᱟᱨ ᱚᱱᱟ ᱫᱚ ᱞᱮᱰᱤᱡᱽ ᱵᱟᱞᱟ ᱠᱟᱱᱟ᱾ इधर आप पहले रहते थे, अभी उस साइड चले और क्या? Ladies hostel. ᱜᱚᱴᱟ ᱠᱮᱢᱮᱨᱟ ᱢᱮᱱᱟᱜᱼᱟ ᱚᱸᱰᱮ ᱦᱚᱸ᱾ ଏଇଟା 360, ଏଇଟା ବୁଲୁଥିବ ସବୁବେଳେ। ᱠᱟᱹᱦᱤ? ଏଇଠି, ଏଇଟା, ଏଇଟା ସବୁ। ବେମ୍ବୁରେ ଗୋଟେ ᱜᱚᱴᱟ᱾ ଧଳା କଲର। ᱦᱚᱸ᱾ ᱟᱨ ᱱᱤᱛᱚᱜ ᱱᱟᱦᱟᱜ ᱡᱟᱦᱟᱸ ᱥᱮᱫ ᱛᱮᱵᱚᱱ ᱚᱰᱚᱠᱚᱜᱼᱟ, ᱚᱱᱟ ᱫᱚ ᱠᱚᱞᱮᱡᱽ ᱥᱮᱫ ᱛᱮᱵᱚᱱ ᱚᱰᱚᱠᱚᱜᱼᱟ᱾ ᱟᱨ ᱯᱟᱹᱪᱷᱞᱟᱹ ᱥᱮᱫ ᱨᱮ ᱱᱟᱦᱟᱜ ᱵᱚᱱ ᱵᱟᱹᱜᱤᱭᱟᱫᱟ᱾ ᱵᱟᱭ ᱜᱟᱱᱚᱜᱼᱟ ᱱᱚᱛᱮ ᱨᱮᱫᱚ, ᱰᱷᱚᱰᱟ ᱟᱠᱟᱫ ᱠᱚ᱾ ᱠᱚᱞᱮᱡᱽ ᱥᱮᱫ ᱛᱮᱵᱚᱱ ᱚᱰᱚᱠᱚᱜᱼᱟ, ᱯᱟᱹᱪᱷᱞᱟᱹ ᱥᱮᱫ ᱨᱮᱫᱚ ᱦᱳᱥᱴᱮᱞ ᱢᱮᱱᱟᱜᱼᱟ᱾ ᱚᱱᱟ ᱢᱤᱫ ᱥᱮᱫ ᱫᱚ ᱵᱟᱭ ᱰᱷᱚᱰᱟᱜᱼᱟ ᱵᱟ? ᱧᱮᱞᱚᱜ ᱠᱟᱱᱟ ᱦᱳᱥᱴᱮᱞ ᱚᱸᱰᱮ ᱛᱚᱨᱟ᱾ ᱚᱱᱟ ᱫᱚ ᱠᱚᱞᱮᱡᱽ᱾ ଆମକୁ ଦେବେ ନା କ୍ୟାଣ୍ଟିନରେ ତ? ᱠᱚᱞᱮᱡᱽ ᱠᱟᱱᱟ ᱚᱱᱟ ᱫᱚ᱾ ᱵᱟᱝ, ᱠᱚᱞᱮᱡᱽ᱾ अच्छा। ये सर स्कूल बस। सर है ना, और सेक्शन 3 को पढ़ाते हैं। ᱱᱚᱰᱮ ᱧᱮᱞ ᱧᱟᱢᱚᱜ ᱠᱟᱱᱟ ᱵᱷᱟᱭ, ᱱᱚᱰᱮ ᱧᱮᱞ ᱧᱟᱢᱚᱜ ᱠᱟᱱᱟ᱾ ᱱᱚᱰᱮ ᱠᱚᱭ ᱧᱟᱢᱚᱜ ᱟᱨ ᱥᱤᱨᱮ᱾ ଓ, ସେଟା ଲାଗିଛି? अभी देख रहा हूँ मैं। हो गया, चलो गाड़ी के अंदर रखो ना, अंदर। ᱛᱚᱵᱮ ᱠᱤᱨᱤᱧ ᱵᱟᱲᱟ ᱠᱚ ᱱᱟᱦᱟᱜ ᱦᱩᱭᱱᱟ ᱟᱨ ᱟᱪᱪᱷᱟ, ᱟᱨ ᱠᱩᱪ ᱚᱰᱚᱠ ᱤᱫᱤᱜ ᱟᱵᱚᱱ ᱱᱤᱛᱚᱜ ᱫᱚ᱾ ᱟᱨ ᱫᱮᱨ ᱠᱚᱨᱱᱟ ᱛᱚ ᱱᱟᱦᱤ ᱱᱟ᱾ ᱟᱨ ᱱᱤᱛᱚᱜ ᱫᱚ ᱦᱩᱭᱱᱟ᱾ ᱟᱵᱮ हो गया ना? कॉलेज। नॉलेज। हो जाएगा, हो जाएगा। एसी थोड़ा चलो। बिट्टी बाहर चली गई। नहीं। जानती बस के लिए पूरा ये बिट्टी, नहीं तो इधर आओ। अच्छा वाला मिल गया। स्पाइडर। इसमें आओ, यहाँ पर। ᱢᱮᱥᱮᱡᱽ ᱢᱮ ᱵᱮ᱾ ᱦᱮᱸ, ᱤᱧ ᱢᱮᱱᱟᱹᱧ ᱵᱟᱝ᱾ ᱥᱤᱧ ᱜᱮ᱾ ᱵᱮᱥ ᱧᱟᱢ ᱮᱱᱟ᱾ ᱵᱟᱭ ᱞᱟᱜᱟᱣ ᱠᱟᱱᱟ᱾ ᱵᱟᱭ ᱞᱟᱜᱟᱣ ᱠᱟᱱᱟ, ᱵᱟᱭ ᱥᱟᱰᱮ ᱞᱮᱱᱟ᱾ ᱵᱮᱥ ᱧᱟᱢ ᱮᱱᱟ᱾ ᱵᱟᱭ, ᱵᱟᱭ ᱫᱷᱟᱨᱟ᱾ ᱵᱟᱥ, ᱦᱩᱭᱱᱟ᱾ ᱟᱢ ᱦᱚᱸ ᱵᱮᱥ᱾ ᱵᱟᱦᱟ ᱛᱚ ᱟᱹᱰᱤ ᱪᱮᱦᱨᱟᱧ ᱧᱮᱞ ଏଟା ବୋଧେ ବାଉଣ୍ଡ୍ରି କରିବେ କି? ସେଟା ନା, ଏଇଟା ଇଏ ଗଛ ଲଗେଇଦେବେ ଏଇଟା। ଓ, ଗଛ ଲଗେଇବେ, ହଁ, ଠିକ। ପାଣି ବେଲେ ତାଙ୍କର ପ୍ରିନ୍ସିପାଲ ଜାଗା ଏଇଟା। ସବୁ ରାତିରେ ଲଗେଇଦେବେ। ଏବେ ଆଉ ବାହାରକୁ ଏଟା ହଷ୍ଟେଲ ଗେଟ୍। देखो ना, मिट्टी डालना है, इसीलिए ऐसे अच्छा बढ़िया फूल। ହଁ। ବୋଧେ ଏଇଟା ତ ଫାର୍ମିଂ କରିବେ ଆଜି, କ'ଣ ଭେଜିଟେବଲ୍ ଭେଜିଟେବଲ୍। କାମ ଚାଲିଛି ନି। ହଁ। ᱱᱤᱛᱚᱜ ᱦᱤᱡᱩᱜ ᱛᱮᱜᱮ ᱦᱟᱱᱮ ᱦᱟᱱᱟ ᱠᱚᱨᱮ ᱚᱲᱟᱜ ᱠᱚ ᱢᱮᱱᱟᱜᱼᱟ, ᱵᱟᱠᱷᱟᱱ ᱯᱚᱲᱤᱭᱟ ᱜᱮ ᱛᱟᱦᱮᱸ ᱠᱟᱱᱟ, ᱢᱟ ᱥᱚᱧᱡᱚᱭ? ᱯᱩᱨᱟ ᱯᱚᱲᱤᱭᱟ ᱱᱤᱛ ᱛᱷᱤᱞᱟ᱾ ସେଗୁଡ଼ା ନା? ହଁ। ସେଗୁଡ଼ା ବି ତାଙ୍କର ହାଇଟ୍। ଓ, ନୋଡ଼େ କ୍ୟାମେରା, ଗୋଟାଏ କ୍ୟାମେରା। ସବୁ, ସବୁଆଡ଼େ। କୁଆଡ଼େ ବଞ୍ଚି ପାରିବ ନାହିଁ। ᱛᱚᱵᱮ ᱥᱮ ᱥᱴᱨᱤᱠᱴ ᱛᱟᱦᱮᱱᱟ, ᱟᱨ ᱠᱚ ᱟᱹᱰᱤ ᱥᱮᱯᱴᱤ ᱛᱟᱨᱟ ᱯᱟᱲᱟᱜ ᱠᱟᱱᱟ ᱥᱮ, ᱡᱟᱦᱟᱱᱟᱜ ᱠᱚ᱾ ᱯᱩᱭᱥᱟᱹ ᱮᱢ ᱦᱩᱭᱩᱜ ᱠᱟᱱᱟ᱾ ᱯᱩᱭᱥᱟᱹ ᱦᱚᱸ ᱦᱩᱭᱩᱜ ᱠᱟᱱᱟ, ᱟᱨ ᱥᱮ ᱦᱚᱭᱨᱟᱱ ᱥᱮ ᱳ ᱥᱟᱢᱱᱮ ᱣᱟᱞᱟ ᱰᱚᱜ ᱦᱟᱣᱩᱥ᱾ ᱦᱳᱭ, ᱠᱷᱚᱭ ᱦᱚᱴᱚ ᱜᱚᱫ ᱠᱟᱜ ᱵᱤᱱ᱾ ᱫᱟᱠᱟ ᱠᱚ ᱡᱚᱢᱮᱫᱼᱟ ᱩᱱᱠᱩ᱾ ମାନେ କିଛି ନାମ କାମ ᱦᱮᱸ, ᱦᱮᱸ᱾ ନାମ କମେଇ हो गया। अब ये हाथ नहीं दे। ନାମ କମେଇ କରି ଯିବ। ଠିକ ଅଛି, ଟାଟା। କହିବୁ ବ୍ଲଗ୍ରେ ଟିକେ ମତେ ଦେଖେଇଦେବ ଟିକେ। ହଁ, ᱟᱡᱤᱨ ᱵᱞᱚᱜ ᱴᱟ᱾ आज देखेंगे। ठीक है। फोन देखेंगे। हो जा। हो, ठीक है। Bye bye. ନା, ନା, ଚାଲିଛି ଯେ ନା। ᱮᱢᱚᱜ ᱠᱟᱱᱟ ᱠᱚ, ᱱᱚᱣᱟ ᱪᱮᱢ ᱡᱚᱢᱟ, ᱦᱟᱱᱟᱢ ᱡᱚᱢᱟ᱾ ᱵᱟᱝᱟ, ᱦᱟᱱᱟ ᱫᱚ ᱛᱟᱭᱚᱢ ᱛᱮᱢ ᱡᱚᱢ ᱠᱮᱫᱚ ᱱᱟᱦᱟᱜ᱾ ᱦᱮᱸ? ᱡᱟ, ᱡᱟ᱾ ᱦᱮᱸ, ᱴᱟᱴᱟ᱾ ᱴᱟᱴᱟ, ᱵᱤᱴᱤ᱾ ᱴᱟᱴᱟ᱾ ᱛᱤᱱᱟᱹᱜ ᱥᱚᱠᱛᱚ ᱜᱟᱹᱰᱤ᱾ ᱟᱨ ᱫᱷᱤᱱᱟᱹᱝ ᱢᱟ ᱡᱟᱹᱥᱛᱤ᱾ ᱫᱷᱤᱱᱟᱹᱝ ᱢᱟ ᱡᱟᱹᱥᱛᱤ ᱟᱨᱚ᱾ ᱫᱷᱤᱱᱟᱹᱝ ᱜᱮ᱾ In 500 meters, keep right to take the flyover. ᱵᱮᱴᱟ ᱴᱷᱮᱡ ᱠᱷᱚᱱ ᱫᱚ ᱱᱟᱦᱟᱜ ᱵᱚᱱ ᱦᱮᱡ ᱨᱩᱣᱟᱹᱲ ᱮᱱᱟ ᱚᱲᱟᱜ ᱛᱮ, ᱟᱨ ᱚᱱᱛᱮ ᱠᱷᱚᱱ ᱜᱮ ᱮᱱᱟᱝ ᱥᱮᱛᱟᱜ ᱫᱚ ᱫᱟᱠᱟ ᱡᱚᱢ ᱠᱟᱛᱮ ᱵᱚᱱ ᱚᱰᱚᱠ ᱞᱮᱱᱟ᱾ ᱟᱫᱚ ᱱᱤᱛᱚᱜ ᱱᱟᱦᱟᱜ ᱨᱮᱸᱜᱮᱡ ᱠᱟᱱᱟ, ᱟᱫᱚ ᱟᱹᱜᱩ ᱛᱚᱨᱟ ᱟᱠᱟᱫ ᱵᱚᱱ ᱚᱱᱛᱮ ᱠᱷᱚᱱ᱾ ᱵᱟᱹᱵᱩ, ᱵᱟᱨᱭᱟ ᱜᱮᱢ ᱚᱰᱚᱠ ᱠᱟᱜᱼᱟ? ᱪᱮᱫ ᱦᱚᱸ ᱵᱟᱝ ᱠᱟᱱᱟ, ᱫᱷᱤᱱᱟᱹᱝ ᱱᱟᱦᱟᱜ ᱱᱤᱭᱟᱹ ᱜᱮ ᱡᱚᱢ ᱦᱩᱭᱩᱜᱼᱟ᱾ ᱵᱟᱨᱭᱟ ᱨᱮᱜᱮ ᱡᱩᱫᱤ ᱱᱤᱱᱟᱹᱜ ᱰᱷᱮᱨ ᱦᱩᱭᱩᱜ ᱠᱟᱱᱟ, ᱵᱟᱝ ᱦᱩᱭᱩᱜᱼᱟ, ᱦᱩᱭᱩᱜᱼᱟ, ᱪᱮᱫ ᱦᱚᱸ ᱵᱟᱝ ᱠᱟᱱᱟ ᱱᱟᱦᱟᱜ᱾ ᱫᱷᱤᱱᱟᱹᱝ ᱱᱟᱦᱟᱜ ᱵᱚᱱ ᱡᱚᱢ ᱫᱚ᱾ ᱥᱟᱫᱟ ᱜᱮᱭᱟ, ᱪᱮᱫ ᱦᱚᱸ ᱵᱟᱭ ᱞᱟᱜᱟᱣ ᱠᱟᱱᱟ ᱚᱱᱠᱟ ᱫᱚ ᱱᱚᱣᱟ ᱨᱮᱫᱚ᱾ ᱠᱷᱟᱹᱞᱤ ᱢᱮᱥᱟ ᱟᱠᱟᱱᱟ᱾ ᱢᱮᱥᱟ ᱟᱠᱟᱱᱟ ᱦᱟᱱᱟ ᱱᱚᱣᱟ᱾ ᱵᱟᱝ, ᱵᱤᱴᱤ ᱛᱟᱹᱠᱤᱱ ᱫᱚ ᱠᱷᱟᱹᱞᱤ ᱜᱮ ᱵᱟᱹᱠᱤᱱ ᱡᱚᱢ ᱫᱟᱲᱮᱭᱟᱜᱼᱟ᱾ ᱱᱚᱜᱼᱚ ᱱᱚᱣᱟ ᱜᱮᱛᱚ ᱟᱭᱴᱮᱢ᱾ ᱟᱭᱴᱮᱢᱟᱜ ᱠᱟᱱᱟ ᱱᱚᱣᱟ ᱜᱮ᱾ ᱯᱞᱮᱱ ᱫᱚ ᱵᱟᱹᱱᱩᱜᱼᱟ, ᱵᱟᱨ ᱯᱨᱚᱠᱟᱨ ᱜᱮ ᱢᱮᱱᱟᱜᱼᱟ᱾ ᱥᱚᱧᱡᱚᱭ ᱞᱟᱹᱜᱤᱫ ᱪᱤᱠᱮᱱ ᱥᱟᱢᱟᱝ ᱨᱮ ᱥᱮ ᱵᱟᱝ? ᱵᱮᱥ ᱜᱮ ᱮᱢᱚᱜ ᱠᱟᱱᱟᱭ᱾ ᱪᱤᱠᱮᱱ ᱥᱚᱧᱡᱚᱭ ᱵᱟᱠᱷᱨᱟ᱾ ᱦᱳᱭ᱾ ᱡᱚᱢ ᱵᱟᱲᱟ ᱜᱚᱫ ᱢᱟ, ᱟᱨᱦᱚᱸ ᱢᱤᱫᱴᱷᱮᱡ ᱪᱟᱞᱟᱜ ᱵᱟᱹᱠᱤ ᱢᱮᱱᱟᱜ ᱜᱮᱭᱟ ᱛᱟᱵᱚᱱ᱾ ᱚᱸᱰᱮ ᱵᱚᱱ ᱪᱟᱞᱟᱣ ᱦᱤᱡᱩᱜᱼᱟ᱾ ᱟᱨ ᱵᱚᱱ ᱚᱰᱚᱠᱮᱱᱟ᱾ ᱫᱟᱬᱟ ᱜᱮ ᱛᱟᱵᱚᱱ ᱵᱟᱭ ᱪᱟᱵᱟ ᱟᱠᱟᱱᱟ᱾ ᱱᱚᱣᱟ ᱫᱚ ᱢᱩᱪᱟᱹᱫ ᱠᱟᱱᱟ ᱱᱟᱦᱟᱜ, ᱢᱩᱪᱟᱹᱫ ᱫᱟᱬᱟᱱ ᱛᱟᱵᱚᱱ᱾ ᱧᱮᱞ ᱟᱹᱜᱩ ᱧᱚᱜ ᱟᱵᱚᱱ ᱢᱤᱫ ᱥᱮᱫ ᱡᱟᱭᱜᱟ ᱠᱚ᱾ ᱫᱮᱞᱟ ᱵᱚᱱ, ᱫᱮᱞᱟ ᱵᱚᱱ᱾ ᱠᱚᱲᱟᱢ ᱪᱟᱯᱩ ᱜᱤᱰᱤ ᱢᱮᱥᱮ᱾ ᱟᱨ ᱦᱟᱸᱰᱮ ᱵᱚᱱ ᱥᱮᱴᱮᱨ ᱞᱮᱱ ᱜᱮ, ᱤᱱᱟᱹ ᱯᱚᱨᱮᱧ ᱫᱮᱠᱷᱟᱣ ᱟᱵᱚᱱ ᱠᱟᱱᱟ ᱱᱟᱦᱟᱜ ᱪᱮᱫ ᱠᱟᱹᱢᱤ ᱨᱮᱵᱚᱱ ᱪᱟᱞᱟᱣ ᱞᱮᱱᱟ ᱚᱸᱰᱮ ᱫᱚ᱾ 3D layout᱾ ᱟᱨ ᱱᱚᱰᱮ ᱢᱟᱲᱟᱝ ᱵᱚᱱ ᱧᱮᱞ ᱮᱱᱟ, ᱤᱱᱟᱹ ᱯᱚᱨᱮ ᱦᱟᱱᱛᱮ ᱫᱚᱵᱚᱱ ᱧᱮᱞᱮᱫᱼᱟ ᱡᱟᱭᱜᱟ ᱥᱮᱫ ᱫᱚ ᱱᱟᱦᱟᱜ᱾ ᱱᱚᱣᱟ ᱫᱚ 2D ᱠᱟᱱᱟ ᱟᱨ ᱦᱟᱱᱟ ᱫᱚ 3D layout᱾ ᱟᱨ ᱧᱮᱞ ᱞᱮᱠᱷᱟᱱ ᱵᱚᱱ ᱱᱚᱛᱮ ᱠᱷᱚᱱ ᱡᱟᱭᱜᱟ᱾ ᱟᱨ ᱚᱱᱛᱮ 2D, 3D ᱠᱚᱢᱟᱧ ᱫᱮᱠᱷᱟᱣᱟᱫ ᱵᱚᱱᱟ ᱛᱟᱦᱮᱸ ᱫᱚ᱾ ᱱᱤᱛᱚᱜ ᱰᱟᱭᱨᱮᱠᱴ 4D, 5D, 6D, 10D ᱵᱚᱱ ᱧᱮᱞᱟ ᱱᱤᱛᱚᱜ ᱫᱚ᱾ ᱢᱟᱱᱮ ᱢᱮᱫ ᱛᱮᱵᱚᱱ ᱧᱮᱞ ᱱᱤᱛᱚᱜ ᱜᱚᱴᱟ 360, ᱚᱠᱟ ᱥᱮᱫ ᱠᱷᱚᱱ ᱪᱮᱫ ᱢᱮᱱᱟᱜᱼᱟ, ᱚᱠᱟ ᱞᱮᱠᱟ᱾ ᱟᱨ ᱦᱮᱡ ᱫᱚ ᱱᱟᱦᱟᱜ ᱱᱚᱛᱮ ᱠᱷᱚᱱ ᱵᱚᱱ ᱦᱮᱡ ᱮᱱᱟ, ᱜᱟᱹᱰᱤ ᱚᱱᱛᱮ ᱨᱮᱜᱮ ᱢᱮᱱᱟᱜᱼᱟ, ᱱᱚᱛᱮ ᱨᱮ ᱢᱮᱱᱟᱜᱼᱟ ᱜᱟᱹᱰᱤ ᱫᱚ᱾ ᱟᱨ ᱯᱩᱨᱟᱹ ᱵᱚ ᱟᱵᱚᱣᱟᱜ ᱡᱟᱭᱜᱟ ᱥᱮᱫ ᱱᱟᱦᱟᱜ ᱵᱚᱱ ᱧᱮᱞ ᱟᱹᱜᱩᱭᱮᱫᱼᱟ, ᱚᱠᱟ ᱥᱮᱫ ᱨᱮ᱾ ᱱᱚᱣᱟ ᱫᱚ ᱠᱮᱵᱚᱞ ᱯᱷੌᱡᱤ ᱣᱟᱞᱟ ᱞᱟᱹᱜᱤᱫᱟᱜ ᱠᱟᱱᱟ᱾ ᱟᱨ ᱯᱮᱲᱟ ᱦᱚᱲᱟᱜ ᱱᱟᱦᱟᱜ ᱢᱮᱱᱫᱚ ᱯᱷᱩᱞᱣᱟ ᱛᱟᱹᱠᱤᱱ ᱠᱤᱱ ᱠᱤᱨᱤᱧ ᱟᱠᱟᱫᱼᱟ᱾ ᱟᱫᱚ ᱚᱱᱟ ᱧᱮᱧᱮᱞ ᱜᱮ ᱱᱟᱦᱟᱜ ᱵᱚᱱ ᱦᱮᱡ ᱟᱠᱟᱱᱟ ᱟᱵᱚ ᱫᱚ᱾ ᱱᱚᱰᱮ ᱫᱚ ᱱᱚᱝᱠᱟ ᱮᱴᱟᱜ ᱚᱫᱚᱨᱥ ᱥᱟᱨᱵᱷᱤᱥ ᱵᱟᱞᱟ ᱫᱚ ᱵᱟᱠᱚ ᱮᱞᱟᱣ ᱠᱚᱣᱟ, ᱚᱱᱞᱤ ᱯᱷᱚᱨ ᱯᱷੌᱡᱤ, ᱩᱱᱠᱩ ᱵᱟᱠᱷᱨᱟ ᱜᱮ ᱱᱟᱦᱟᱜ ᱮᱞᱟᱣ ᱢᱮᱱᱟᱜᱼᱟ᱾ ᱟᱫᱚ ᱧᱮᱞ ᱤᱫᱤ ᱧᱚᱜ ᱠᱟᱜ ᱠᱟᱱᱟ ᱵᱚᱱ ᱡᱟᱭᱜᱟ ᱠᱚ ᱪᱮᱫ ᱞᱮᱠᱟ, ᱚᱠᱟ ᱥᱮᱫ ᱨᱳᱰ ᱠᱚ ᱢᱮᱱᱟᱜᱼᱟ, ᱪᱮᱫ ᱞᱮᱠᱟ ᱯᱞᱚᱴ ᱠᱚᱠᱚ ᱦᱟᱹᱴᱤᱧ ᱟᱠᱟᱫᱼᱟ᱾ ᱟᱨ ᱮᱱᱮ ᱤᱱᱟᱹ ᱛᱮ ᱠᱮᱱᱟᱞ ᱠᱟᱱᱟ, ᱮᱱᱮ ᱱᱮ ᱱᱮ ᱦᱟᱱᱮ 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 ᱢᱟ᱾ ᱫᱚᱭᱟ ᱜᱚᱝᱜᱟ᱾ ᱫᱚᱭᱟ ᱜᱚᱝᱜᱟ ᱪᱮ ᱜᱚᱭᱟ? ᱜᱚᱭᱟ᱾ ᱜᱚᱭᱟ ᱜᱚᱝᱜᱟ᱾ ᱵᱟᱵᱟ ᱛᱟᱠᱚ ᱠᱚ ᱢᱟᱲᱟᱝ ᱟᱠᱟᱱᱟ, ᱛᱟᱭᱱᱚᱢ ᱟᱠᱟᱱᱟ ᱵᱚᱱ ᱟᱵᱚ᱾ ᱱᱟᱛᱮ ᱧᱮᱞ ᱞᱮᱠᱷᱟᱱ ᱫᱚ ᱵᱩᱨᱩ ᱠᱟᱱᱟ, ᱵᱩᱨᱩ᱾ ᱵᱩᱨᱩ ᱫᱚ ᱵᱟᱝ, ᱰᱩᱝᱨᱤ ᱠᱟᱱᱟ, ᱦᱩᱰᱤᱧ ᱦᱩᱰᱤᱧ ᱰᱩᱝᱨᱤ᱾ ᱩᱱᱟᱹᱜ ᱥᱮᱬᱟ ᱩᱛᱟᱹᱨ ᱰᱩᱝᱨᱤ ᱦᱚᱸ ᱵᱟᱝ ᱠᱟᱱᱟ᱾ ᱱᱚᱝᱠᱟᱛᱮ ᱦᱟᱱᱛᱮ ᱡᱟᱦᱟᱸ ᱛᱤᱱᱟᱹᱜ ᱜᱮᱵᱚᱱ ᱧᱮᱞᱮᱫ, ᱚᱱᱮ ᱚᱱᱠᱟᱛᱮ ᱯᱩᱨᱟᱹ ᱨᱟᱣᱩᱱᱰ ᱜᱮᱭᱟ ᱱᱚᱝᱠᱟᱛᱮ᱾ ᱪᱮᱫ ᱡᱚ ᱠᱟᱱ ᱪᱚ? ᱢᱮᱨᱞᱮᱡ ᱵᱟᱝᱟ, ᱪᱮᱫ ᱠᱟᱱ ᱪᱚ? ᱵᱟᱵᱚᱱ ᱵᱟᱲᱟᱭᱟ ᱧᱩᱛᱩᱢ᱾ ᱟᱨ ᱧᱮᱞ ᱢᱟ ᱱᱟᱦᱟᱜ ᱵᱚᱱ ᱧᱮᱞ ᱦᱩᱭ ᱠᱮᱜᱼᱟ, ᱱᱤᱛᱚᱜ ᱫᱚ ᱨᱩᱣᱟᱹᱲ ᱜᱮ ᱨᱩᱣᱟᱹᱲ ᱦᱩᱭᱩᱜᱼᱟ᱾ ᱟᱨ ᱱᱚᱣᱟ ᱫᱚ, ᱱᱚᱣᱟ ᱱᱚᱣᱟ ᱡᱟᱭᱜᱟ ᱫᱚ ᱠᱷᱟᱹᱞᱤ ᱰᱤᱯᱷᱮᱱᱥ ᱵᱟᱞᱟ ᱠᱚ ᱞᱟᱹᱜᱤᱫ᱾ ᱟᱨ ᱚᱸᱰᱮ ᱟᱹᱰᱤ ᱜᱟᱱ ᱜᱮᱵᱚᱱ ᱧᱮᱞ ᱠᱮᱜᱼᱟ, ᱧᱮᱞ ᱠᱚᱦᱚᱸ᱾ ᱰᱤᱯᱷᱮᱱᱥ ᱪᱷᱟᱰᱟ ᱢᱟ ᱵᱟᱠᱚ ᱮᱢᱟ ᱠᱚᱣᱟ ᱮᱴᱟᱜ ᱠᱚᱢᱟ᱾ ᱱᱚᱣᱟ ᱡᱟᱭᱜᱟ ᱫᱚ ᱠᱷᱚᱨᱫᱟ ᱨᱮ ᱯᱟᱲᱟᱜ ᱠᱟᱱᱟ, ᱠᱷᱚᱨᱫᱟ᱾ ᱚᱱᱠᱟ ᱵᱚᱱ ᱧᱮᱞ ᱤᱫᱤ ᱵᱟᱲᱟ ᱧᱚᱜ ᱠᱟᱜ ᱠᱟᱱᱟ᱾ ᱟᱨ ᱜᱟᱰᱟ ᱦᱚᱸ ᱤᱱᱠᱟᱹ ᱥᱩᱨ ᱛᱮᱜᱮ ᱢᱮᱱᱟᱜᱼᱟ, ᱟᱫᱚ ᱩᱱᱟᱹᱜ ᱪᱟᱱᱥ ᱵᱟᱹᱱᱩᱜᱼᱟ, ᱪᱤᱠᱟᱹᱛᱮ ᱵᱟᱣᱩᱱᱰᱟᱨᱤ ᱠᱚ ᱱᱟᱦᱟᱜ ᱵᱮᱱᱟᱜᱼᱟ, ᱫᱟᱜ ᱠᱚᱫᱚ ᱩᱱᱟᱹᱜ ᱫᱚ ᱵᱟᱭ ᱦᱤᱡᱩᱜᱼᱟ ᱱᱚᱛᱮ ᱫᱚ᱾ ᱚᱱᱟ ᱯᱞᱟᱱᱤᱝ ᱠᱟᱛᱮ ᱜᱮ ᱱᱟᱦᱟᱜ ᱵᱮᱱᱟᱜ ᱠᱟᱱ ᱫᱚ, ᱛᱷᱚᱲᱤ ᱱᱚᱝᱠᱟ ᱱᱟᱦᱟᱜ ᱵᱮᱱᱟᱜ ᱠᱟᱱᱟ᱾ ᱟᱨ ᱱᱚᱛᱮ ᱫᱚ ᱦᱩᱭᱩᱜ ᱠᱟᱱᱟ ᱵᱩᱨᱩ᱾ ᱱᱤᱭᱟᱹ ᱫᱚ ᱠᱷᱟᱹᱞᱤ ᱠᱟᱛᱷᱟ ᱵᱩᱡᱷᱟᱹᱣ ᱞᱟᱹᱜᱤᱫ ᱜᱮ ᱢᱮᱱᱟᱭᱟ᱾ ᱦᱚᱲ ᱠᱚᱠᱚ ᱦᱤᱡᱩᱜᱼᱟ ᱟᱨ ᱱᱚᱝᱠᱟ ᱵᱟᱠᱷᱟᱱ ᱚᱠᱚᱭ ᱞᱟᱹᱭ ᱟᱠᱚᱣᱟ? ᱚᱱᱟ ᱵᱟᱠᱷᱨᱟ ᱠᱚ ᱫᱚᱦᱚ ᱠᱟᱫᱟ ᱱᱩᱭ ᱫᱚ, ᱠᱮᱵᱚᱞ ᱤᱱᱟᱹ ᱵᱟᱠᱷᱨᱟ ᱜᱮ᱾ ᱟᱨ ᱟᱵᱚ ᱦᱚᱸ ᱱᱤᱛᱚᱜ ᱫᱚ ᱵᱟᱹᱭ ᱵᱟᱹᱭ ᱛᱮ ᱚᱰᱚᱠ ᱤᱫᱤᱜ ᱟᱵᱚᱱ᱾ ᱤᱧ ᱪᱮᱫᱟᱜ ᱪᱮ ᱵᱟᱵᱟ? ᱟᱨ ᱟᱢ? ᱟᱹᱣᱨᱤ ᱠᱚ ᱵᱮᱱᱟᱣᱟ, ᱟᱹᱰᱤ ᱢᱟᱨᱟᱝ ᱮᱨᱤᱭᱟ ᱠᱚ ᱤᱭᱟᱹ᱾ ᱚᱱᱟ ᱠᱚ ᱛᱤᱱᱟᱹᱜ ᱪᱮᱦᱨᱟ ᱧᱮᱞ ᱢᱮᱥᱮ᱾ ᱴᱩᱨᱤᱥᱴ ᱵᱟᱞᱟ ᱪᱮᱫ ᱞᱮᱠᱟ ᱠᱚ ᱦᱤᱡᱩᱜ ᱠᱟᱱᱟ᱾ ᱟᱵᱚ ᱠᱚ ᱧᱮᱞ ᱞᱟᱭᱤᱱ ᱦᱤᱡᱩᱜ ᱠᱟᱱᱟ ᱚᱸᱰᱮ ᱠᱷᱚᱱ᱾ ᱫᱩᱥᱨᱟ ᱴᱟᱭᱤᱢ ᱪᱟᱞᱟᱜ ᱦᱳᱭ᱾ ᱵᱮᱴᱟ ᱛᱚ ᱵᱮᱴᱤ ᱦᱩᱭ ᱮᱱᱟ᱾ ᱵᱮᱱᱟᱣ ᱢᱟ ᱥᱮ ᱪᱮᱫ ᱞᱮᱠᱟ ᱪᱟᱠᱟ ᱪᱩᱠᱤ ᱵᱩᱡᱷᱟᱹᱜᱼᱟ, ᱚᱱᱟ ᱯᱚᱨᱤᱵᱮᱥ ᱛᱤᱱᱟᱹᱜ ᱪᱮᱦᱨᱟ ᱚᱱᱟ᱾ ᱵᱮᱱᱟᱣᱮᱫᱼᱟ ᱠᱚ, ᱪᱟᱹᱞᱩ ᱟᱠᱟᱫ ᱠᱚ᱾ ᱥᱚᱢᱩᱫᱨᱚ ᱞᱮᱠᱟ᱾ ᱵᱟᱹᱲᱤᱡ ᱥᱚᱠᱛᱚ ᱠᱚ ᱦᱮᱡ ᱟᱠᱟᱱᱟ ᱜᱟᱹᱰᱤ ᱛᱮ ᱵᱚ᱾ ᱦᱟᱸᱰᱮ ᱱᱚᱛᱮ ᱢᱟ ᱟᱢ ᱢᱮᱱ ᱠᱮᱫ ᱥᱚᱢᱩᱫᱨᱚ ᱞᱮᱠᱟᱧ ᱵᱩᱡᱷᱟᱹᱣ ᱠᱮᱫᱼᱟ᱾ ᱱᱤᱛᱚᱜ ᱫᱚ ᱱᱟᱦᱟᱜ ᱟᱵᱚ ᱫᱚ ᱞᱚᱵᱚᱬᱤ ᱜᱤᱨᱤ ᱨᱮ ᱢᱮᱱᱟᱜ ᱵᱚᱱᱟ᱾ ᱠᱷᱚᱨᱫᱟ ᱥᱩᱨ ᱨᱮᱜᱮ ᱯᱟᱲᱟᱜ ᱠᱟᱱᱟ᱾ ᱟᱫᱚ ᱱᱤᱭᱟᱹ ᱨᱳᱰ ᱨᱮᱜᱮ ᱯᱟᱲᱟᱜ ᱠᱟᱱᱟ, ᱛᱚ ᱚᱱᱟ ᱛᱮᱜᱮ ᱱᱟᱦᱟᱜ ᱱᱚᱣᱟ ᱠᱚᱵᱚᱱ ᱧᱮᱞ ᱛᱟᱨᱟᱭᱮᱫᱼᱟ᱾ ᱯᱩᱨᱤ ᱨᱮ ᱡᱟᱦᱟᱸ ᱞᱮᱠᱟ ᱛᱟᱦᱮᱱᱟ, ᱱᱚᱰᱮ ᱦᱚᱸ ᱚᱱᱠᱟ ᱜᱮᱠᱚ ᱵᱮᱱᱟᱣ ᱟᱠᱟᱫᱼᱟ᱾ ᱱᱚᱣᱟ ᱥᱛᱚᱢᱵᱷᱚ, ᱡᱚᱜᱚᱱᱱᱟᱛᱷ, ᱵᱚᱞᱵᱷᱚᱫᱨᱚ, ᱥᱩᱵᱷᱚᱫᱨᱟ, ᱡᱚᱛᱚ ᱚᱸᱰᱮ ᱢᱮᱱᱟᱜ ᱠᱚᱣᱟ᱾ ᱟᱨ ᱥᱛᱚᱢᱵᱷᱚ ᱢᱟᱲᱟᱝ ᱨᱮ ᱢᱮᱱᱟᱜᱼᱟ, ᱥᱮᱢ ᱡᱟᱦᱟᱸ ᱞᱮᱠᱟ ᱯᱩᱨᱤ ᱨᱮ ᱢᱮᱱᱟᱜᱼᱟ ᱚᱱᱠᱟ ᱜᱮ᱾ ᱟᱨ ᱱᱚᱣᱟ ᱠᱚᱨᱮ ᱦᱚᱸ ᱢᱚᱱᱫᱤᱨ ᱜᱮ᱾ ᱟᱨ ᱱᱚᱛᱮ ᱠᱷᱚᱱ ᱵᱷᱤᱭᱩ ᱧᱮᱞ ᱞᱮᱠᱷᱟᱱ ᱟᱹᱰᱤ ᱠᱚᱲᱟ ᱧᱮᱞᱚᱜ ᱠᱟᱱᱟ᱾ ᱱᱚᱰᱮ ᱦᱚᱸ ᱤᱱᱟᱹᱜ ᱫᱚᱠᱚ ᱵᱷᱤᱲ ᱠᱟᱱᱟ, ᱮᱦᱚᱵ ᱜᱚᱫ ᱟᱠᱟᱫ ᱠᱚ ᱱᱚᱰᱮ᱾ ᱵᱮᱱᱟᱣ ᱪᱟᱹᱞᱩ ᱟᱠᱟᱱᱟ᱾ ᱱᱚᱛᱮ ᱨᱮᱫᱚ ᱯᱟᱨᱠᱤᱝ ᱮᱨᱤᱭᱟ, ᱱᱚᱣᱟ ᱦᱚᱸ ᱟᱞᱟᱜᱽ ᱟᱞᱟᱜᱽ ᱯᱟᱨᱠᱤᱝ ᱢᱮᱱᱟᱜᱼᱟ᱾ ᱱᱚᱛᱮ ᱨᱮᱫᱚ ᱯᱷᱳᱨ ᱦᱩᱭᱞᱟᱨ, ᱱᱚᱣᱟ ᱯᱟᱥᱴᱟ ᱨᱮᱫᱚ ᱚᱴᱳ, ᱱᱚᱣᱟ ᱯᱟᱥᱴᱟ ᱨᱮᱫᱚ ᱵᱟᱭᱤᱠ᱾ ᱛᱚ ᱡᱟᱭᱜᱟ ᱧᱮᱞ, ᱢᱚᱱᱫᱤᱨ ᱧᱮᱞ, ᱚᱱᱛᱮ ᱥᱮᱫ ᱠᱷᱚᱱ ᱱᱟᱦᱟᱜ ᱵᱚᱱ ᱨᱩᱣᱟᱹᱲ ᱦᱮᱡ ᱮᱱᱟ᱾ ᱱᱤᱛᱚᱜ ᱫᱚ ᱟᱵᱚ ᱱᱟᱦᱟᱜ ᱵᱚᱱ ᱵᱤᱫᱟᱹᱭᱚᱜ ᱞᱟᱹᱜᱤᱫᱚᱜ, ᱥᱟᱢᱟᱱ ᱠᱚᱵᱚᱱ ᱨᱮᱰᱤ ᱡᱟᱣᱨᱟ ᱞᱮᱜᱮ᱾ ᱥᱟᱢᱟᱱ ᱠᱚ ᱨᱮᱰᱤ ᱡᱟᱣᱨᱟ ᱤᱫᱤᱜ ᱠᱟᱱᱟ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾